ᱦᱟᱯᱮ, ᱦᱟᱯᱮ᱾ ᱢᱟᱨ, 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 ᱢᱟᱨ᱾ ᱵᱟᱝ ᱦᱩᱭᱩᱜ ᱛᱤᱧᱟ᱾ ᱵᱟᱭ ᱡᱚᱢ ᱠᱟᱜ, ᱵᱟᱭ ᱡᱚᱢ ᱠᱟᱜ᱾ ᱵᱟᱭ ᱡᱚᱢ ᱠᱟᱜ᱾ ᱜᱤᱲᱤ ᱫᱮᱭᱟ ᱠᱟᱫᱟ ᱜᱮ᱾ ᱜᱤᱲᱤ ᱫᱮᱭᱟ ᱰᱟᱝᱨᱤ᱾ ᱢᱟᱨ, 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 ᱚᱰᱟᱣ ᱢᱮ, ᱢᱟᱨ᱾ ᱢᱟᱨᱟᱭ ᱛᱟᱝᱠᱚ ᱛᱟᱨ ᱠᱩᱠᱨᱟ᱾ ᱢᱩᱱᱰᱨᱮ ᱠᱟᱢᱲᱩ᱾ ᱜᱤᱲᱤ ᱫᱮᱭᱟ ᱱᱟᱠᱤ ᱠᱩᱠᱲᱟ ᱜᱮ? ᱜᱤᱲᱤ ᱫᱮᱭᱟ᱾ ᱛᱷᱟᱯᱚᱲ ᱟᱠᱟᱭ ᱫᱮ᱾ ᱨᱮ, ᱨᱮ, ᱨᱮ᱾ ᱩᱴᱟ ᱵᱮ, ᱚᱸᱰᱚ ᱩᱴᱟ᱾ ᱪᱮᱫ ᱨᱟᱠᱟ? ᱦᱟᱭᱫᱨᱟ ᱛᱷᱮ ᱵᱷᱤᱛᱨᱮ᱾ ᱵᱷᱤᱛᱨᱮ᱾ ᱛᱷᱟᱯᱚᱲ ᱟᱠᱟᱭ ᱫᱮ᱾ ᱫᱮᱠᱷᱚ ᱱᱟ, ᱨᱚ, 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 ᱩᱴᱟ, ᱯᱩᱨᱟ ᱠᱮᱢᱮᱨᱟ ᱨᱚ, ᱤᱭᱟᱹ, ᱠᱟᱰᱢᱟ ᱱᱮᱴ ᱨᱮ᱾ ᱟᱪᱪᱷᱟ, ᱜᱤᱲᱤ ᱫᱮᱞᱟ, ᱩᱴᱟ ᱵᱮ ᱯᱟᱠᱲᱮ ᱫᱩ᱾ ᱤᱭᱟᱹ ᱵᱚᱰᱟ ᱥᱟᱯᱚ ᱠᱷᱟᱭᱵᱚ᱾ ᱱᱟ, ᱤᱭᱟᱹ ᱫᱚ ᱥᱟᱯᱚ ᱠᱷᱟᱭ᱾ ᱦᱮᱸ? ᱛᱤᱱᱴᱟ ᱵᱮ ᱪᱟᱨᱴᱟ ᱥᱟᱯᱚ ᱠᱷᱟᱭᱞᱟᱝ᱾ ଗୋଟେ କୁକୁଡ଼ା ମାଂସ ଖାଉ ପରା। ଆହୁରି ସିଧା ପୁରା ସିଧା। ଏ ଖାଲି ଭାଇ ନାଇଁ, ଝଟକି ଝଟକି। ଏ ବାବା ରେ, ଗିଳି ଦେଲା ତ, ଗିଳି ଦେଲା। ଛି, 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 ଛି। ଆଉ ନାଇଁ ଲାଗିବି ରେ, କୁକୁଡ଼ା ମାଂସ ବି ନାଇଁ ଖାଇବି। ଆଉ ସବୁଦିନ ଖାଇବି। ଏଟାକେ ନେଇଯିବା ଇଏରେ। ସାତଟା ଦିନ ଖାଇଦେଇଛି। ଆଉ? ମାଟିଆ ଧୂଳିଟା। ଏ ବୁଢ଼ୀ, ଏ କୁକୁଡ଼ାଟାକେ ମାରିକିରି ଫିଙ୍ଗି ଦେ। ସାପଟା ଖାଇ ଦଉଛି କେମିତି? ପଚାରିଲା, କୁକୁଡ଼ାଟାକୁ ଖାଇଦେଲା। ଏଇ ଫଟୋରେ ଦେଖେ। ବଞ୍ଚିଛି, ସାପଟାକେ ଖାଉଛି। ଏଇଟା କୁକୁଡ଼ାକୁ ମାରିଦେଲେ ସେମିତି ସାପ।